ᱟᱵᱚᱨᱤᱱ ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱸᱜᱟ ᱯᱚᱨᱟᱭᱱᱤ ᱨᱮ ᱥᱟᱱᱟᱢ ᱠᱷᱚᱱ ᱞᱟᱦᱟᱛᱮ ᱤᱧᱟᱹᱜ ᱜᱚᱰ ᱡᱚᱦᱟᱨ, ᱥᱟᱶᱛᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱛᱤᱠᱤᱱᱟᱜ ᱡᱟᱸᱜᱟ ᱯᱚᱨᱟᱭᱱᱤ ᱨᱮ, ᱥᱟᱶᱛᱮ ᱨᱟᱢᱫᱟᱥ ᱴᱩᱰᱩ ᱨᱟᱹᱥᱠᱟᱹ ᱛᱤᱠᱤᱱᱟᱜ ᱡᱟᱸᱜᱟ ᱯᱚᱨᱟᱭᱱᱤ ᱨᱮᱦᱚᱸ ᱤᱧᱟᱹᱜ ᱚᱛ ᱡᱟᱯᱟᱜ ᱜᱚᱰ ᱡᱚᱦᱟᱨ ᱪᱟᱞ, ᱥᱟᱶᱛᱮ ᱛᱮᱦᱮᱧ ᱟᱠᱷᱲᱟ ᱨᱤᱱᱤᱡ ᱡᱟᱦᱟᱸ ᱥᱚᱵᱷᱟ ᱪᱟᱪᱞᱟᱣᱤᱡ ᱜᱚᱢᱠᱮ ᱢᱟᱱᱤᱠ ᱦᱟᱸᱥᱫᱟ ᱛᱤᱠᱤᱱ, ᱥᱮᱱᱴᱨᱟᱞ ᱠᱚᱢᱤᱴᱤ ᱨᱤᱱ ᱯᱟᱨᱥᱮᱛ ᱜᱚᱢᱠᱮ ᱞᱚᱪᱷᱢᱚᱱ ᱠᱤᱥᱠᱩ, ᱡᱮᱱᱟᱨᱮᱞ ᱥᱮᱠᱨᱮᱴᱟᱨᱤ ᱨᱚᱵᱤᱱᱫᱨᱚ ᱢᱩᱨᱢᱩ ᱛᱤᱠᱤᱱ, ᱥᱟᱶᱛᱮ ᱟᱵᱚ ᱥᱟᱢᱟᱝ ᱨᱮ ᱫᱩᱲᱩᱵ ᱟᱠᱟᱱ ᱡᱟᱦᱟᱸ ᱛᱤᱱᱟᱹᱜ ᱟᱸᱡᱚᱢᱤᱭᱟᱹ ᱠᱚ, ᱚᱱᱚᱞᱤᱭᱟᱹ ᱠᱚ, ᱯᱟᱹᱨᱥᱤ ᱥᱟᱶᱛᱟ ᱫᱩᱞᱟᱹᱲᱤᱭᱟᱹ ᱠᱚ, ᱢᱟᱨᱟᱝ ᱠᱚᱫᱚ ᱤᱧᱟᱹᱜ ᱞᱟᱥᱟᱲᱦᱮᱫ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱪᱟᱞ ᱠᱟᱛᱮ ᱢᱤᱫ ᱵᱟᱨ ᱠᱷᱟᱴᱚ ᱢᱟᱪᱷᱟ ᱛᱮᱜᱮ ᱠᱟᱛᱷᱟᱧ ᱞᱟᱹᱭ ᱛᱟᱵᱚ ᱠᱟᱱᱟ᱾ ᱮᱛᱚᱦᱚᱵ ᱡᱟᱦᱟᱸ ᱞᱮᱠᱟ ᱠᱚ ᱮᱦᱚᱵ ᱠᱮᱫ ᱛᱟᱵᱚᱱ ᱠᱷᱚᱲᱚᱜᱽᱯᱩᱨ ᱨᱮᱱᱟᱜ ᱩᱛᱠᱚᱞ ᱵᱤᱫᱽᱫᱟᱯᱤᱴ ᱨᱮ, ᱩᱱ ᱡᱚᱦᱚᱜ ᱦᱚᱸᱧ ᱛᱟᱦᱮᱸ ᱠᱟᱱ ᱜᱮᱭᱟ᱾ ᱩᱱ ᱡᱚᱦᱚᱜ ᱦᱚᱸ ᱟᱵᱚᱨᱮᱱ ᱢᱟᱱᱚᱛᱟᱱ ᱠᱚ ᱛᱤᱱᱟᱹᱜ ᱟᱥᱟ ᱠᱩᱠᱢᱩ ᱠᱚ ᱫᱚᱦᱚ ᱞᱮᱫ ᱛᱟᱦᱮᱸ ᱠᱟᱱᱟ᱾ ᱢᱤᱫ ᱥᱟᱶᱦᱮᱫ ᱜᱮ ᱥᱟᱶᱛᱟ ᱨᱮᱱᱟᱜ ᱟᱹᱨᱥᱤ᱾ ᱟᱵᱚ ᱥᱟᱶᱦᱮᱫ ᱚᱠᱟ ᱡᱟᱹᱛᱤ ᱨᱮᱱᱟᱜ ᱥᱟᱶᱦᱮᱫ ᱛᱤᱱᱟᱹᱜ ᱞᱟᱦᱟ ᱟᱠᱟᱱᱟ, ᱚᱱᱟ ᱡᱟᱹᱛᱤ ᱨᱤᱱ ᱦᱚᱲ ᱫᱚ ᱩᱱᱟᱹᱜ ᱜᱮᱠᱚ ᱞᱟᱦᱟ ᱟᱠᱟᱱᱟ᱾ ᱚᱱᱟᱛᱮ ᱥᱟᱶᱦᱮᱫ ᱡᱟᱦᱟᱸ ᱟᱹᱨᱥᱤ ᱥᱮ ᱟᱵᱚ ᱥᱟᱶᱛᱟ ᱨᱮᱱᱟᱜ ᱢᱩᱴᱷᱟᱹᱱ ᱡᱟᱦᱟᱸᱭ ᱧᱮᱞ ᱦᱚᱪᱚᱭᱮᱫ ᱵᱚᱱ, ᱟᱵᱚᱨᱮᱱ ᱚᱱᱚᱞᱤᱭᱟᱹ ᱠᱚᱣᱟᱜ ᱠᱚᱞᱚᱢ ᱰᱩᱜᱤ ᱛᱮᱜᱮ ᱚᱱᱟ ᱫᱚᱠᱚ ᱧᱮᱞ ᱧᱟᱢ ᱦᱚᱪᱚᱭᱮᱫ ᱵᱚᱱᱟ᱾ ᱟᱵᱚ ᱡᱩᱫᱤ ᱡᱩᱢᱤᱫ ᱨᱮᱵᱚᱱ ᱛᱟᱦᱮᱱᱟ, ᱛᱟᱦᱞᱮ ᱟᱵᱚᱣᱟᱜ ᱡᱟᱦᱟᱸ ᱜᱮ ᱟᱸᱥ ᱢᱮᱱᱟᱜ, ᱟᱵᱚᱣᱟᱜ ᱥᱚᱢᱟᱡᱽ ᱞᱟᱹᱜᱤᱫ ᱛᱮ ᱡᱟᱦᱟᱸ ᱜᱮ ᱞᱟᱹᱠᱛᱤᱭᱟᱜ ᱡᱤᱱᱤᱥ ᱠᱚ ᱢᱮᱱᱟᱜ, ᱚᱱᱟ ᱡᱟᱦᱟᱸ ᱜᱚᱵᱷᱚᱨᱱᱢᱮᱱᱴ ᱢᱟᱫᱽᱫᱷᱚᱢ ᱛᱮ ᱟᱵᱚᱣᱟᱜ ᱯᱨᱚᱵᱷᱤᱡᱚᱱ ᱠᱚ ᱢᱮᱱᱟᱜ, ᱚᱱᱟ ᱠᱚᱦᱚᱸ ᱟᱵᱚ ᱵᱚᱱ ᱦᱟᱛᱟᱣ ᱫᱟᱲᱮᱭᱟᱜᱼᱟ᱾ ᱱᱚᱣᱟ ᱟᱹᱰᱤ ᱢᱟᱨᱟᱝ ᱟᱜᱟᱢ ᱨᱮᱱᱟᱜ ᱟᱦᱞᱟ ᱟᱵᱚ ᱥᱚᱫᱚᱨ ᱦᱚᱴᱚ ᱟᱠᱟᱫ ᱵᱚᱱᱟ᱾ ᱚᱱᱟᱛᱮ ᱤᱧᱟᱹᱜ ᱞᱟᱹᱭ, ᱡᱟᱦᱟᱸ ᱜᱮ ᱚᱨᱜᱟᱱᱟᱭᱡᱮᱥᱚᱱ ᱵᱚᱱ ᱪᱟᱞᱟᱣᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱚᱨᱜᱟᱱᱟᱭᱤᱡᱽ ᱫᱚ ᱢᱟᱲᱟᱝ ᱥᱮᱪᱮᱫᱚᱜ, ᱟᱵᱚ ᱡᱩᱢᱤᱫᱚᱜ, ᱚᱱᱠᱟ ᱵᱚᱱ ᱥᱮᱪᱮᱫᱚᱜᱼᱟ ᱟᱵᱚ ᱥᱟᱶᱛᱟ ᱨᱮᱱᱟᱜ, ᱡᱟᱹᱛᱤ ᱨᱮᱱᱟᱜ, ᱥᱮ ᱟᱵᱚ ᱱᱤᱛᱚᱜ ᱫᱤᱥᱚᱢ ᱨᱮᱱᱟᱜ, ᱚᱱᱟ ᱠᱚ ᱫᱤᱥᱟᱹ ᱠᱟᱛᱮ ᱪᱮᱫ ᱞᱮᱠᱟ ᱡᱩᱢᱤᱫᱚᱜ ᱦᱩᱭᱩᱜ ᱛᱟᱵᱚᱱᱟ᱾ ᱡᱩᱢᱤᱫᱚᱜ ᱨᱮ ᱟᱹᱰᱤ ᱛᱮᱫ ᱜᱮ ᱱᱤᱛᱚᱜ ᱦᱚᱸ ᱟᱵᱚ ᱥᱟᱱᱛᱟᱲ ᱡᱟᱹᱛᱤ ᱠᱚᱢᱡᱳᱨ ᱜᱮ ᱢᱮᱱᱟᱜ ᱟᱠᱟᱫ ᱵᱚᱱᱟ᱾ ᱱᱚᱜᱼᱚᱭ ᱫᱟᱬᱟ ᱦᱩᱭᱩᱜ ᱠᱟᱱ ᱜᱮᱭᱟ ᱟᱵᱚ ᱵᱤᱦᱟᱨ, ᱵᱮᱝᱜᱚᱞ, ᱩᱲᱤᱥᱥᱟ, ᱱᱚᱜᱼᱚᱭ ᱫᱟᱬᱟ ᱦᱩᱭᱩᱜ ᱠᱟᱱᱟ, ᱧᱮᱞ ᱦᱩᱭᱩᱜ ᱠᱟᱱᱟ, ᱡᱩᱢᱤᱫ ᱡᱟᱦᱟᱸ ᱫᱚᱨᱠᱟᱨ ᱱᱤᱛᱚᱜ ᱥᱚᱢᱚᱭ ᱨᱮ, ᱚᱱᱟ ᱡᱩᱢᱤᱫ ᱟᱹᱣᱨᱤ ᱵᱚᱱ ᱟᱹᱜᱩ ᱫᱟᱲᱮᱭᱟᱜ ᱜᱮᱭᱟ᱾ ᱵᱤᱥᱮᱥ ᱠᱟᱨᱛᱮ ᱟᱵᱚ ᱥᱟᱶᱛᱟ ᱫᱚ ᱱᱟᱜ ᱥᱚᱢᱟᱡᱽ ᱟᱹᱨᱤ ᱵᱮᱵᱚᱥᱛᱷᱟ ᱞᱮᱠᱟᱛᱮ ᱩᱱᱫᱤᱱ ᱠᱷᱚᱱ ᱱᱚᱣᱟ ᱫᱚ ᱯᱟᱨᱚᱢᱯᱚᱨᱤᱠ ᱥᱮ ᱯᱚᱨᱚᱢᱯᱚᱨᱟ ᱡᱩᱜᱽ ᱵᱤᱫᱟᱹᱞ ᱡᱩᱜᱽ ᱠᱷᱚᱱ ᱱᱚᱣᱟ ᱦᱮᱡ ᱪᱟᱞᱟᱣ ᱟᱹᱜᱩᱜ ᱠᱟᱱᱟ᱾ ᱟᱵᱚᱨᱤᱱ ᱢᱟᱹᱡᱷᱤ ᱵᱟᱵᱟ ᱠᱚ, ᱢᱟᱹᱡᱷᱤ ᱢᱚᱬᱮ ᱠᱚ ᱟᱵᱚ ᱟᱹᱛᱩ ᱠᱚ ᱥᱟᱪᱟᱞᱟᱣ ᱤᱫᱤᱭᱮᱜᱼᱟ᱾ ᱚᱠᱚᱭ ᱠᱚᱫᱚ ᱱᱤᱛ ᱫᱷᱟᱹᱵᱤᱡ ᱦᱚᱸ ᱚᱞᱚᱜ ᱟᱹᱣᱨᱤ ᱠᱚ ᱪᱮᱫᱟ, ᱟᱵᱚ ᱠᱚ ᱟᱹᱰᱤ ᱞᱟᱹᱠᱛᱤ ᱢᱮᱱᱟᱜᱼᱟ ᱩᱱᱠᱩ ᱠᱚ ᱪᱮᱫ ᱦᱚᱪᱚ᱾ ᱚᱱᱚᱞᱤᱭᱟᱹ ᱠᱚ ᱯᱚᱛᱚᱵ ᱢᱟᱵᱚᱱ ᱚᱞᱮᱫ ᱜᱮ, ᱱᱚᱜᱼᱚᱭ ᱱᱤᱭᱟᱹ ᱫᱷᱟᱣ ᱦᱚᱸ ᱟᱹᱰᱤ ᱜᱟᱱ ᱯᱚᱛᱚᱵ ᱠᱚ ᱩᱰᱷᱟᱹᱣ ᱮᱱᱟ, ᱚᱱᱠᱟ ᱜᱮ ᱵᱚᱪᱷᱚᱨ ᱵᱚᱪᱷᱚᱨ ᱵᱚᱱ ᱧᱮᱞ ᱟᱹᱜᱩᱭᱮᱫ ᱜᱮᱭᱟ᱾ ᱯᱚᱛᱚᱵ ᱠᱚᱫᱚ ᱟᱹᱰᱤ ᱜᱟᱱ ᱜᱮᱵᱚᱱ ᱩᱰᱷᱟᱹᱣᱮᱜᱼᱟ᱾ ᱚᱱᱚᱞᱤᱭᱟᱹ ᱠᱚ ᱟᱠᱚᱣᱟᱜ ᱥᱟᱶᱛᱟ ᱞᱟᱹᱜᱤᱫ ᱛᱮ ᱡᱟᱦᱟᱸ ᱩᱭᱦᱟᱹᱨ ᱠᱩᱠᱢᱩ, ᱱᱚᱣᱟ ᱟᱠᱚᱣᱟᱜ ᱠᱚᱞᱚᱢ ᱰᱟᱹᱰᱤ ᱛᱮᱠᱚ ᱥᱟᱵ ᱨᱟᱠᱟᱵ ᱥᱮ ᱠᱚ ᱥᱚᱫᱚᱨ ᱟᱵᱚᱱ ᱠᱟᱱᱟ᱾ ᱯᱟᱲᱦᱟᱣ ᱞᱟᱹᱠᱛᱤ ᱠᱟᱱᱟ, ᱯᱟᱲᱦᱟᱣ ᱦᱚᱲ ᱠᱚ ᱠᱚᱢᱚᱜ ᱠᱟᱱ ᱛᱟᱵᱚᱱᱟ᱾ ᱚᱱᱚᱞᱤᱭᱟᱹ ᱡᱟᱦᱟᱸ ᱞᱮᱠᱟ ᱠᱚ ᱵᱟᱲᱦᱟᱜ ᱠᱟᱱᱟ, ᱚᱱᱟ ᱞᱮᱠᱟᱛᱮ ᱯᱟᱲᱦᱟᱣ ᱦᱚᱲ ᱫᱚ ᱟᱹᱰᱤ ᱵᱚᱱ ᱠᱚᱢ ᱟᱠᱟᱱ ᱜᱮᱭᱟ᱾ ᱵᱤᱥᱮᱥ ᱠᱟᱨᱛᱮ ᱟᱵᱚ ᱥᱟᱱᱛᱟᱲᱤ ᱯᱟᱹᱨᱥᱤ ᱞᱟᱹᱜᱤᱫ ᱡᱟᱦᱟᱸ ᱚᱞ ᱪᱤᱠᱤ, ᱜᱩᱨᱩ ᱜᱚᱢᱠᱮ ᱢᱮᱱ ᱠᱟᱜ ᱞᱮᱭᱟᱭ, ᱢᱮᱱ ᱠᱟᱜ ᱟᱭ, ᱢᱮᱱ ᱦᱚᱴᱚ ᱟᱠᱟᱫ ᱵᱚᱱᱟᱭ, ᱠᱷᱚᱫᱟ ᱦᱚᱴᱚ ᱟᱠᱟᱫ ᱵᱚᱱᱟᱭ, ᱚᱠᱚᱭ ᱦᱚᱲᱟᱜ ᱢᱮᱫ ᱵᱟᱹᱱᱩᱜ, ᱩᱱᱤ ᱦᱚᱲᱟᱜ ᱫᱚ ᱫᱟᱫᱟ ᱢᱟᱨᱥᱟᱞ ᱵᱟᱹᱱᱩᱜ ᱟᱱ᱾ ᱚᱠᱟ ᱡᱟᱹᱛᱤ ᱨᱮᱱᱟᱜ ᱚᱞ ᱵᱟᱹᱱᱩᱜ ᱟᱱᱟᱝ, ᱚᱱᱟ ᱡᱟᱹᱛᱤ ᱨᱮᱱᱟᱜ ᱫᱚ ᱫᱟᱫᱟ ᱢᱟᱨᱥᱟᱞ ᱵᱟᱹᱱᱩᱜ ᱟᱱ᱾ ᱱᱚᱜᱼᱚᱭ ᱟᱵᱚ ᱡᱟᱹᱛᱤ ᱨᱮᱱᱟᱜ ᱢᱮᱫ ᱢᱟᱨᱥᱟᱞ ᱟᱵᱚ ᱱᱚᱜᱼᱚᱭ ᱵᱩᱥᱟᱹᱲ ᱦᱚᱴᱚ ᱟᱠᱟᱫ ᱵᱚᱱᱟ᱾ ᱟᱵᱚ ᱱᱚᱣᱟ ᱵᱩᱥᱟᱹᱲ ᱢᱮᱫ ᱛᱮ ᱟᱵᱚ ᱥᱟᱶᱛᱟ ᱩᱨᱩᱢ ᱦᱩᱭᱩᱜ ᱛᱟᱵᱚᱱᱟ᱾ ᱟᱵᱚᱨᱤᱱ ᱡᱟᱦᱟᱸ ᱜᱮ ᱥᱚᱢᱟᱡᱽ ᱨᱤᱱ ᱢᱟᱹᱡᱷᱤ ᱵᱟᱵᱟ ᱠᱚᱦᱚᱸ ᱩᱱᱠᱩ ᱥᱮᱪᱮᱫ ᱦᱚᱪᱚ ᱦᱩᱭᱩᱜ ᱛᱟᱵᱚᱱᱟ᱾ ᱥᱚᱯᱛᱟᱦᱚ ᱨᱮ ᱠᱚ ᱯᱟᱲᱦᱟᱜ ᱛᱟᱵᱚᱱ ᱢᱤᱫ ᱫᱤᱱ ᱨᱮ, ᱡᱮᱢᱚᱱ ᱮᱴᱟᱜ ᱥᱟᱶᱛᱟ ᱱᱩᱠᱩ ᱜᱤᱨᱡᱟᱹ ᱠᱚᱠᱚ ᱪᱟᱞᱟᱜᱼᱟ, ᱤᱥᱟᱭ ᱠᱚᱣᱟᱜ, ᱢᱩᱥᱞᱤᱢ ᱠᱚᱣᱟᱜ ᱦᱚᱸ ᱩᱱᱠᱩᱣᱟᱜ ᱢᱚᱥᱡᱤᱫ ᱢᱮᱱᱟᱜᱼᱟ, ᱚᱸᱰᱮ ᱦᱚᱸ ᱥᱚᱯᱛᱟᱦᱚ ᱨᱮᱠᱚ ᱡᱟᱣᱨᱟᱜ ᱠᱟᱱᱟ᱾ ᱟᱠᱚᱣᱟᱜ ᱥᱮᱪᱮᱫ, ᱥᱟᱶᱛᱟ ᱨᱮᱱᱟᱜ ᱥᱮᱪᱮᱫ ᱠᱚ ᱥᱮᱪᱮᱫᱚᱜ ᱠᱟᱱᱟ᱾ ᱠᱷᱟᱹᱞᱤ ᱜᱚᱵᱷᱚᱨᱱᱢᱮᱱᱴ ᱥᱠᱩᱞ ᱨᱮ ᱚᱞ ᱯᱟᱲᱦᱟᱣ ᱞᱮᱱᱠᱷᱟᱱ ᱥᱟᱶᱛᱟ ᱨᱮᱱᱟᱜ ᱥᱟᱱᱟᱢ ᱥᱮᱪᱮᱫ ᱫᱚ ᱵᱟᱵᱚᱱ ᱧᱟᱢᱮᱫ ᱜᱮᱭᱟ᱾ ᱟᱵᱚᱣᱟᱜ ᱞᱟᱹᱠᱛᱤ ᱠᱟᱱᱟ, ᱟᱵᱚ ᱦᱚᱸ ᱟᱵᱚᱛᱮ ᱟᱵᱚ ᱥᱟᱶᱛᱟ ᱨᱮᱱᱟᱜ ᱥᱮᱪᱮᱫ ᱦᱟᱨᱟ ᱵᱩᱨᱩ ᱦᱩᱭᱩᱜ ᱛᱟᱵᱚᱱᱟ᱾ ᱡᱚᱛᱚ ᱟᱹᱛᱩ ᱨᱮᱜᱮ ᱱᱚᱝᱠᱟᱱ ᱥᱮᱪᱮᱫ ᱟᱠᱷᱲᱟ ᱥᱚᱯᱛᱟᱦᱚ ᱨᱮ ᱫᱚ ᱦᱩᱭᱩᱜ ᱛᱟᱵᱚᱱᱟ᱾ ᱠᱟᱹᱣᱰᱤ ᱫᱟᱲᱮ ᱠᱚᱢ ᱢᱮᱱᱟᱜ ᱛᱟᱵᱚᱱᱟ, ᱥᱚᱯᱛᱟᱦᱚ ᱨᱮ ᱟᱵᱚ ᱠᱟᱹᱣᱰᱤ ᱵᱚᱱ ᱫᱚᱦᱚ ᱞᱮᱠᱷᱟᱱ ᱯᱟᱞᱮᱱ ᱟᱵᱚᱣᱟᱜ ᱯᱷᱟᱱᱰ, ᱢᱤᱫᱴᱟᱝ ᱥᱟᱢᱟᱡᱤᱠ ᱯᱷᱟᱱᱰ ᱛᱮᱭᱟᱨ ᱫᱟᱲᱮᱭᱟᱜᱼᱟ᱾ ᱟᱵᱚᱣᱟᱜ ᱡᱟᱦᱟᱸ ᱜᱮ ᱥᱩᱠ ᱫᱩᱠ ᱥᱟᱶᱛᱮ ᱥᱚᱢᱟᱡᱽ ᱨᱮᱱᱟᱜ ᱡᱟᱦᱟᱸ ᱜᱮ ᱠᱚᱢ ᱢᱮᱱᱟᱜ ᱟᱠᱟᱫ ᱵᱚᱱ, ᱱᱤᱛᱚᱜ ᱦᱚᱸ ᱟᱹᱣᱨᱤ ᱵᱚᱱ ᱞᱟᱦᱟᱜ, ᱚᱱᱟ ᱠᱚᱵᱚᱱ ᱩᱭᱦᱟᱹᱨ ᱛᱤᱭᱳᱜᱟ, ᱛᱩᱞᱟᱹ ᱡᱚᱠᱷᱟ ᱠᱟᱛᱮ ᱡᱚᱛᱚ ᱟᱹᱛᱩ ᱨᱮᱜᱮ ᱵᱚᱱ ᱦᱟᱨᱟ ᱵᱩᱨᱩᱭᱟ, ᱟᱯᱟᱱ ᱟᱹᱯᱤᱱ ᱟᱞᱚᱵᱚᱱ ᱛᱟᱦᱮᱱᱟ᱾ ᱱᱚᱜᱼᱚ ᱱᱟ ᱢᱤᱫᱴᱟᱝ ᱠᱟᱛᱷᱟ ᱤᱧ ᱯᱟᱦᱴᱟ ᱠᱷᱚᱱᱤᱧ ᱩᱭᱦᱟᱹᱨᱟ᱾ ᱱᱚᱜᱼᱚᱭ ᱮᱥᱮᱠᱟ ᱜᱩᱨᱩ ᱜᱚᱢᱠᱮ ᱡᱟᱦᱟᱸ ᱥᱚᱝᱜᱚᱴᱷᱚᱱ ᱟᱵᱚ ᱵᱷᱟᱨᱚᱛ ᱫᱤᱥᱚᱢ ᱜᱚᱴᱟ ᱡᱚᱛᱚ ᱴᱚᱴᱷᱟ ᱫᱟᱬᱟ ᱫᱟᱬᱟ ᱠᱟᱛᱮ ᱟᱡ ᱟᱵᱚ ᱦᱚᱲᱟᱜ ᱞᱟᱭᱼᱞᱟᱠᱪᱟᱨ, ᱟᱹᱨᱤᱪᱟᱹᱞᱤ, ᱡᱚᱛᱚ ᱥᱛᱷᱤᱛᱤ ᱪᱮᱫ ᱢᱮᱱᱟᱜᱼᱟ, ᱚᱱᱟ ᱠᱚ ᱧᱮᱞ ᱠᱟᱛᱮ ᱟᱵᱚ ᱞᱟᱹᱜᱤᱫ ᱛᱤᱱ ᱞᱮᱠᱟᱱ ᱠᱟᱛᱷᱟᱭ ᱚᱞ ᱦᱚᱴᱚ ᱟᱠᱟᱫᱼᱟ᱾ ᱡᱩᱢᱤᱫᱚᱜ ᱢᱟᱵᱚᱱ, ᱜᱟᱶᱛᱟᱭ ᱵᱮᱨᱮᱫ ᱦᱚᱴᱚ ᱠᱟᱜᱼᱟ ᱮᱥᱮᱠᱟ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ᱾ ᱟᱵᱚᱣᱟᱜ ᱥᱟᱶᱛᱟ ᱨᱮᱱᱟᱜ, ᱟᱵᱚᱣᱟᱜ ᱞᱟᱠᱪᱟᱨ ᱨᱮᱱᱟᱜ, ᱟᱵᱚᱣᱟᱜ ᱟᱹᱨᱤᱪᱟᱹᱞᱤ ᱨᱮᱱᱟᱜ ᱯᱟᱲᱦᱟᱣ ᱠᱤ ᱟᱵᱚ ᱜᱚᱵᱷᱚᱨᱱᱢᱮᱱᱴ ᱥᱠᱩᱞ ᱨᱮ ᱦᱩᱭᱩᱜ ᱠᱟᱱᱟ? ᱱᱚᱣᱟ ᱵᱟᱝ ᱦᱩᱭᱩᱜ ᱠᱟᱱᱟ᱾ ᱟᱵᱚ ᱞᱟᱦᱟ ᱫᱚᱨᱠᱟᱨ᱾ ᱟᱵᱚ ᱛᱮᱦᱚᱸ ᱟᱵᱚ ᱮᱴᱟᱜ ᱡᱟᱦᱟᱸ ᱛᱤᱱᱟᱹᱜ ᱠᱚ ᱛᱮᱭᱟᱨᱮᱫ, ᱡᱟᱦᱟᱸ RSS ᱠᱚ, ᱩᱱᱠᱩ ᱛᱤᱱᱟᱹᱜ ᱟᱠᱚ, ᱩᱱᱠᱩᱣᱟᱜ ᱦᱚᱸ ᱱᱚᱜᱼᱚᱭ 100 ᱵᱚᱪᱷᱚᱨ ᱯᱩᱨᱟᱹᱜ ᱠᱟᱱᱟ᱾ ᱟᱵᱚ ᱚᱞᱪᱤᱠᱤ ᱵᱮᱨᱮᱫ ᱠᱟᱛᱮ ᱦᱚᱸ 100 ᱵᱚᱪᱷᱚᱨ ᱯᱩᱨᱟᱹᱜ ᱞᱟᱹᱜᱤᱫᱚᱜ ᱠᱟᱱᱟ᱾ ᱡᱚᱥ ᱚᱞᱪᱤᱠᱤ 2025 ᱨᱮᱱᱟᱜ ᱠᱟᱛᱷᱟ ᱞᱟᱹᱭ ᱢᱟᱵᱚᱱ ᱞᱟᱹᱭᱮᱫ ᱠᱟᱱ ᱜᱮ, ᱢᱮᱱᱠᱷᱟᱱ ᱟᱵᱚ ᱜᱨᱟᱥ ᱨᱩᱴ ᱨᱮ ᱥᱮ ᱢᱤᱫᱴᱟᱝ ᱥᱟᱶᱛᱟ ᱨᱮᱱᱟᱜ ᱡᱟᱦᱟᱸ ᱯᱷᱮᱰᱟᱛ ᱦᱚᱨᱟ ᱨᱮ ᱱᱚᱣᱟ ᱟᱵᱚ ᱪᱮᱫ ᱞᱮᱠᱟᱨᱮ ᱵᱚᱱ ᱟᱹᱜᱩ ᱫᱟᱲᱮᱭᱟᱜᱼᱟ, ᱡᱚᱛᱚ ᱦᱚᱲ ᱵᱚᱱ ᱪᱮᱫ ᱦᱚᱪᱚ ᱠᱚᱣᱟ, ᱟᱹᱛᱩ ᱟᱹᱛᱩ, ᱚᱲᱟᱜ ᱚᱲᱟᱜ, ᱦᱚᱲ ᱦᱚᱲ ᱪᱮᱫ ᱞᱮᱠᱟ ᱨᱮᱵᱚᱱ ᱪᱮᱫ ᱦᱚᱪᱚ ᱠᱚᱣᱟ, ᱤᱱ ᱮᱱᱟᱝ ᱟᱵᱚᱣᱟᱜ ᱢᱤᱫᱴᱟᱝ ᱥᱟᱶᱛᱟ ᱞᱟᱹᱜᱤᱫ ᱛᱮ ᱡᱟᱦᱟᱸ ᱛᱤᱱᱟᱹᱜ ᱚᱱᱚᱞᱤᱭᱟᱹ ᱠᱚᱠᱚ ᱩᱭᱦᱟᱹᱨᱮᱫ, ᱚᱱᱟ ᱥᱟᱶᱛᱟ ᱨᱮᱱᱟᱜ ᱡᱟᱦᱟᱸ ᱢᱩᱴᱷᱟᱹᱱ ᱟᱵᱚᱨᱮᱱ ᱡᱚᱛᱚ ᱦᱚᱲ ᱦᱚᱲ ᱠᱚ ᱧᱮᱞ ᱧᱟᱢ ᱛᱟᱵᱚᱱᱟ᱾ ᱢᱟ, ᱠᱟᱛᱷᱟ ᱢᱟ ᱟᱹᱰᱤ ᱜᱟᱱ ᱜᱮ ᱢᱮᱱᱟᱜᱼᱟ, ᱵᱟᱹᱲᱛᱤ ᱵᱟᱹᱧ ᱞᱟᱹᱭᱟ᱾ ᱡᱚᱛᱚ ᱦᱚᱲ ᱵᱚᱱ ᱥᱮᱪᱮᱫᱚᱜ ᱢᱟ, ᱥᱟᱶᱟᱨᱚᱜ ᱢᱟ, ᱡᱩᱢᱤᱫᱚᱜ ᱢᱟ, ᱥᱟᱶᱛᱟ ᱞᱟᱹᱜᱤᱫ ᱵᱚᱱ ᱩᱭᱦᱟᱹᱨ ᱢᱟ᱾ ᱟᱨ ᱟᱵᱚ ᱡᱟᱦᱟᱸ ᱛᱤᱱᱟᱹᱜ ᱚᱨᱜᱟᱱᱟᱭᱡᱮᱥᱚᱱ ᱜᱮᱵᱚᱱ ᱪᱟᱞᱟᱣᱮᱫ, ᱡᱚᱛᱚ ᱦᱚᱲ ᱟᱵᱚ ᱛᱟᱞᱟ ᱨᱮᱦᱚᱸ ᱡᱩᱢᱤᱫ ᱵᱚᱱ ᱫᱚᱦᱚᱭ ᱢᱟ᱾ ᱟᱯᱟᱱ ᱟᱹᱯᱤᱱ ᱟᱞᱚᱵᱚᱱ ᱵᱷᱟᱹᱵᱤᱜ ᱢᱟ, ᱟᱞᱚᱵᱚᱱ ᱩᱭᱦᱟᱹᱨᱚᱜ ᱢᱟ᱾ ᱟᱵᱚ ᱛᱟᱞᱟᱨᱮ ᱜᱚᱯᱚᱲᱚ ᱵᱚᱱ ᱫᱚᱦᱚᱭᱟ᱾ ᱢᱟᱹᱡᱷᱤ ᱯᱟᱨᱜᱟᱱᱟ ᱢᱟᱦᱟᱞ ᱦᱩᱭᱩᱜ, ᱥᱮ ᱟᱹᱫᱤᱵᱟᱹᱥᱤ ᱯᱟᱨᱚᱢᱯᱚᱨᱤᱠ ᱥᱚᱥᱟᱥᱚᱱ ᱵᱮᱵᱚᱥᱛᱷᱟ ᱦᱩᱭᱩᱜ, ᱥᱮ ᱡᱟᱦᱟᱸ ᱜᱮ ᱵᱟᱭᱥᱤ ᱦᱩᱭᱩᱜ, ᱟᱭᱥᱣᱟ ᱦᱩᱭᱩᱜ, ᱯᱟᱹᱴᱷᱩᱣᱟᱹ ᱜᱟᱶᱛᱟ ᱦᱩᱭᱩᱜ, ᱡᱚᱛᱚ ᱜᱮ ᱟᱵᱚ ᱡᱩᱢᱤᱫ ᱠᱟᱛᱮ ᱟᱵᱚ ᱛᱟᱞᱟᱨᱮ ᱢᱤᱫᱴᱟᱝ ᱠᱚᱢᱤᱭᱩᱱᱤᱠᱮᱥᱚᱱ ᱥᱮ ᱟᱵᱚ ᱛᱟᱞᱟᱨᱮ ᱡᱳᱜᱟᱡᱳᱜᱽ ᱱᱚᱣᱟ ᱵᱚᱱ ᱫᱚᱦᱚᱭᱟ ᱟᱨ ᱟᱵᱚᱣᱟᱜ ᱥᱟᱶᱛᱟ ᱞᱟᱹᱜᱤᱫ ᱛᱮ ᱠᱟᱹᱢᱤ ᱦᱚᱨᱟ ᱵᱚᱱ ᱞᱟᱦᱟᱭᱟ᱾ ᱱᱚᱣᱟ ᱞᱟᱹᱜᱤᱫ ᱛᱮ ᱟᱵᱚ ᱛᱟᱞᱟᱨᱮ ᱡᱟᱦᱟᱸ ᱚᱱᱩᱥᱟᱥᱚᱱ ᱢᱮᱱᱟᱜᱼᱟ, ᱤᱧ ᱞᱟᱹᱭᱟ ᱟᱵᱚ ᱚᱱᱩᱥᱟᱥᱚᱱ ᱥᱮ ᱢᱟᱱᱟᱣ ᱵᱟᱛᱟᱣ ᱡᱚᱛᱚ ᱵᱚᱱ ᱫᱚᱦᱚᱭ ᱢᱟ᱾ ᱡᱟᱦᱟᱸ ᱜᱮ ᱟᱵᱚ ᱜᱟᱶᱛᱟ ᱠᱚ ᱪᱟᱞᱟᱣ ᱞᱟᱹᱜᱤᱫ ᱟᱵᱚ ᱵᱟᱭᱞᱚ ᱠᱚᱵᱚᱱ ᱚᱞ ᱟᱠᱟᱫ, ᱚᱱᱟ ᱠᱚ ᱵᱚᱱ ᱯᱷᱚᱞᱚᱭ ᱢᱟ ᱟᱨ ᱱᱟᱯᱟᱭ ᱛᱮᱵᱚᱱ ᱞᱟᱦᱟ ᱤᱫᱤ ᱢᱟ, ᱠᱮᱴᱮᱡ ᱛᱟᱦᱮᱱ ᱢᱟ᱾ ᱱᱚᱜᱼᱚᱭ ᱛᱮᱦᱮᱧᱟᱜ ᱱᱚᱣᱟ ᱫᱩᱯᱲᱩᱵ ᱨᱮ ᱥᱮ ᱱᱮᱥᱟᱜ ᱱᱚᱣᱟ ᱫᱟᱦᱟ ᱦᱮᱞᱢᱮᱞ ᱨᱮ ᱡᱟᱦᱟᱸ ᱛᱤᱱᱟᱹᱜ ᱵᱚᱱ ᱦᱮᱡ ᱟᱠᱟᱱ, ᱢᱮᱲᱦᱮᱫ ᱛᱤ ᱢᱮᱲᱦᱮᱫ ᱡᱟᱸᱜᱟ ᱚᱲᱟᱜ ᱠᱷᱚᱱ ᱵᱚᱱ ᱦᱮᱡ ᱟᱠᱟᱱᱟ, ᱚᱱᱠᱟᱜᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱥᱮᱴᱮᱨᱚᱜ ᱢᱟ᱾ ᱟᱵᱚᱣᱟᱜ ᱱᱚᱣᱟ ᱟᱭᱥᱣᱟ ᱨᱮᱱᱟᱜ ᱡᱟᱦᱟᱸ ᱜᱮ ᱦᱚᱲᱢᱚ ᱢᱮᱱᱟᱜ, ᱱᱚᱣᱟ ᱦᱚᱸ ᱡᱮᱢᱚᱱ ᱢᱮᱲᱦᱮᱫ ᱛᱤ ᱢᱮᱲᱦᱮᱫ ᱡᱟᱸᱜᱟ ᱜᱮ ᱛᱟᱦᱮᱸ ᱠᱚᱜ ᱢᱟ ᱟᱨ ᱞᱟᱦᱟᱛᱮ ᱟᱵᱚ ᱥᱟᱶᱛᱟ ᱞᱟᱹᱜᱤᱫ ᱠᱟᱹᱢᱤ ᱤᱫᱤ ᱢᱟ᱾ ᱱᱚᱣᱟ ᱠᱚ ᱢᱮᱱ ᱠᱟᱛᱮ ᱜᱮ ᱤᱧ ᱤᱧᱟᱹᱜ ᱠᱷᱟᱴᱚ ᱢᱟᱪᱷᱟ ᱠᱟᱛᱷᱟ ᱫᱚᱧ ᱢᱩᱪᱟᱹᱫ ᱠᱮᱜᱼᱟ᱾ ᱥᱟᱱᱟᱢ ᱠᱚ ᱫᱚᱦᱲᱟ ᱛᱮ ᱤᱧᱟᱹᱜ ᱢᱟᱱᱚᱛ ᱡᱚᱦᱟᱨ᱾